ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱫᱤᱵᱟᱹᱥᱤ ᱢᱮᱱᱮᱫ ᱫᱚ ᱥᱟᱱᱛᱟᱲ ᱦᱚᱯᱚᱱ ᱨᱮᱱ ᱯᱟᱹᱴᱷᱩᱣᱟᱹ ᱜᱤᱫᱟᱹᱨ ᱠᱚ ᱞᱟᱹᱜᱤᱫ ᱫᱚ ᱫᱤᱥᱚᱢ ᱨᱟᱡᱟ ᱚᱱᱦᱮᱲᱟ ᱜᱮ ᱡᱟᱹᱥᱛᱤ ᱧᱮᱞᱚᱜᱼᱟ᱾ ᱱᱚᱝᱠᱟ ᱜᱮ ᱡᱷᱟᱲᱜᱨᱟᱢ ᱡᱮᱞᱟ ᱨᱮᱭᱟᱜ ᱵᱮᱞᱯᱟᱦᱟᱲᱤ SC ᱦᱟᱭ ᱥᱠᱩᱞ ᱨᱮᱱ ᱠᱩᱲᱤ ᱜᱤᱫᱟᱹᱨ ᱯᱟᱹᱴᱷᱩᱣᱟᱹ ᱠᱚᱣᱟᱜ ᱦᱳᱥᱴᱮᱞ ᱵᱮᱛᱟᱞ ᱨᱮᱦᱚᱸ ᱚᱱᱟ ᱦᱟᱞᱚᱛ ᱜᱮ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱱᱚᱣᱟ ᱤᱫᱤ ᱠᱟᱛᱮ ᱞᱟᱲᱟᱣᱱᱟ ᱨᱮᱭ ᱧᱮᱞ ᱟᱠᱟᱱᱟ᱾ ᱟᱨᱦᱚᱸ ᱡᱷᱟᱲᱜᱨᱟᱢ DM ᱴᱷᱮᱱ ᱱᱚᱣᱟ ᱵᱟᱨᱮᱛᱮ ᱰᱮᱯᱩᱴᱮᱥᱚᱱ ᱮ ᱮᱢ ᱠᱮᱫᱟ᱾ ᱫᱮᱞᱟ ᱮᱱᱠᱷᱟᱱ ᱚᱱᱟ ᱨᱤᱯᱳᱨᱴ ᱜᱮ ᱡᱷᱟᱲᱜᱨᱟᱢ ᱠᱷᱚᱱ ᱡᱚᱱ ᱦᱟᱸᱥᱫᱟ ᱟᱨ ᱰᱤ ᱢᱟᱱᱰᱤᱭᱟᱜ ᱨᱤᱯᱳᱨᱴ ᱵᱚᱱ ᱧᱮᱞᱟ᱾ ᱥᱮᱴᱮᱨ ᱠᱚ ᱛᱟᱦᱮᱸ ᱠᱟᱱᱟ ᱢᱩᱱᱥᱤᱨᱟᱢ ᱢᱩᱨᱢᱩ, BJSPG Jhargram district president, Srijan Hansda, BJSPG Jhargram district secretary, ᱥᱚᱨᱚᱠ ᱦᱮᱢᱵᱨᱚᱢ, ᱛᱟᱯᱚᱥ ᱥᱚᱨᱮᱱ, ᱢᱟᱱᱵᱤᱨ ᱟᱨᱦᱚᱸ ᱮᱢᱟᱱ ᱠᱚ᱾ ᱤᱧ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱰᱤᱥᱴᱨᱤᱠᱴ ᱯᱨᱮᱥᱤᱰᱮᱱᱴ ᱢᱩᱱᱥᱤᱨᱟᱢ ᱢᱩᱨᱢᱩ᱾ ᱛᱮᱦᱮᱧ ᱱᱚᱣᱟ ᱡᱷᱟᱲᱜᱨᱟᱢ DM office ᱪᱮᱫ ᱞᱟᱹᱜᱤᱫ ᱛᱮᱯᱮ ᱦᱮᱡ ᱟᱠᱟᱱᱟ? ᱛᱮᱦᱮᱧ ᱟᱞᱮ ᱱᱚᱣᱟ ᱡᱷᱟᱲᱜᱨᱟᱢ DM office ᱫᱚ ᱱᱚᱣᱟ ᱞᱟᱹᱭ ᱛᱮᱞᱮ ᱦᱮᱡ ᱞᱮᱱᱟ, ᱱᱚᱣᱟ ᱵᱮᱞᱯᱟᱦᱟᱲᱤ SC ᱦᱟᱭ ᱥᱠᱩᱞ, ᱡᱟᱦᱟᱸ ᱫᱚ ᱟᱵᱚ ᱥᱟᱱᱛᱟᱲᱤ ᱢᱤᱰᱤᱭᱟᱢ ᱚᱸᱰᱮ ᱪᱟᱹᱞᱩ ᱢᱮᱱᱟᱜᱼᱟ, ᱚᱸᱰᱮ ᱨᱮᱱᱟᱜ ᱥᱚᱢᱚᱥᱥᱟ ᱞᱟᱹᱭ ᱛᱮᱜᱮ ᱞᱮ ᱦᱮᱡ ᱞᱮᱱ ᱛᱟᱦᱮᱸᱫ᱾ ᱚᱸᱰᱮᱱᱟᱜ ᱥᱚᱢᱚᱥᱥᱟ ᱫᱚ ᱱᱚᱣᱟ ᱠᱟᱱᱟ ᱡᱮ ᱚᱸᱰᱮ ᱟᱵᱚ ᱥᱟᱱᱛᱟᱲᱤ ᱢᱤᱰᱤᱭᱟᱢ ᱨᱮᱱ ᱯᱟᱹᱴᱷᱩᱣᱟᱹ ᱠᱚᱠᱚ ᱯᱟᱲᱦᱟᱜ ᱠᱟᱱᱟ᱾ ᱟᱫᱚ ᱦᱟᱸᱜ ᱱᱚᱰᱮ ᱡᱟᱦᱟᱸ ᱦᱳᱥᱴᱮᱞ ᱜᱤᱫᱽᱨᱟᱹ ᱛᱟᱦᱮᱱ ᱨᱮᱱᱟᱜ ᱡᱟᱦᱟᱸ ᱡᱟᱭᱜᱟ, ᱩᱱᱠᱩ ᱠᱩᱲᱤ ᱜᱤᱫᱽᱨᱟᱹ ᱠᱚ ᱛᱟᱦᱮᱱᱟ ᱢᱤᱱᱤᱢᱟᱢ ᱳᱭ 50 ᱡᱚᱱ ᱜᱟᱱ᱾ ᱟᱫᱚ 50 ᱡᱚᱱ ᱛᱟᱦᱮᱱ ᱞᱮᱠᱟᱱᱟᱜ ᱡᱟᱭᱜᱟ ᱚᱸᱰᱮ ᱮᱠᱫᱚᱢ ᱜᱮ ᱵᱟᱹᱱᱩᱜ ᱟᱱᱟᱝ ᱟᱨᱠᱤ᱾ ᱦᱮᱸ, ᱟᱨ ᱡᱟᱦᱟᱸ ᱠᱟᱨᱚᱱ ᱛᱮ ᱚᱸᱰᱮᱱ ᱯᱟᱹᱴᱷᱩᱣᱟᱹ ᱢᱟᱹᱭ ᱛᱟᱠᱚ ᱟᱹᱰᱤ ᱜᱮ ᱟᱱᱟᱴ ᱨᱮ ᱢᱮᱱᱟᱜ ᱠᱚᱣᱟ᱾ ᱪᱮᱫᱟᱜ ᱥᱮ ᱵᱟᱝ ᱢᱤᱫ ᱡᱟᱦᱟᱸ ᱦᱟᱥᱟ ᱨᱮᱱᱟᱜ ᱚᱲᱟᱜ ᱠᱟᱱᱟ, ᱮᱠᱮᱵᱟᱨᱮ ᱜᱮ ᱛᱟᱦᱮᱱ ᱚᱡᱳᱜᱽᱜᱚ ᱠᱟᱱᱟ᱾ ᱟᱨ ᱵᱟᱛᱷᱨᱩᱢ ᱦᱚᱸ ᱚᱸᱰᱮ ᱢᱟᱱᱮ ᱢᱟᱹᱞᱤᱠ ᱯᱚᱠᱠᱷᱚ ᱦᱚᱸ ᱥᱟᱶᱛᱮ ᱩᱱᱠᱩ ᱯᱟᱹᱴᱷᱩᱣᱟᱹ ᱠᱚᱦᱚᱸ ᱚᱱᱟ ᱢᱤᱫᱴᱟᱝ ᱜᱮᱠᱚ ᱵᱮᱵᱚᱦᱟᱨᱟ᱾ ᱟᱨ ᱚᱸᱰᱮ ᱠᱷᱚᱱᱟᱜ ᱧᱮᱞ ᱟᱠᱟᱱᱟ, ᱯᱟᱹᱴᱷᱩᱣᱟᱹ ᱠᱚ ᱡᱟᱦᱟᱸ ᱴᱷᱮᱱ ᱠᱚ ᱛᱟᱦᱮᱱᱟ, ᱚᱸᱰᱮ ᱠᱷᱚᱱᱟᱜ ᱢᱤᱱᱤᱢᱟᱢ ᱥᱟᱺᱜᱤᱧ ᱜᱮ ᱢᱤᱫᱴᱟᱝ ᱵᱟᱸᱫᱷ ᱨᱮ ᱛᱩᱯᱩᱱ ᱠᱚ ᱪᱟᱞᱟᱜᱼᱟ᱾ ᱟᱫᱚ ᱱᱚᱜᱼᱚ ᱱᱚᱝᱠᱟ ᱟᱹᱰᱤ ᱜᱚᱴᱟᱝ ᱟᱱᱟᱴ ᱮᱴᱠᱮᱴᱚᱬᱮ ᱱᱩᱠᱩ ᱯᱟᱹᱴᱷᱩᱣᱟᱹ ᱠᱚ ᱥᱟᱢᱟᱝ ᱠᱟᱱᱟ ᱠᱚ ᱱᱚᱣᱟ ᱟᱱᱟᱴ ᱨᱮ᱾ ᱟᱫᱚ ᱚᱱᱟ ᱞᱟᱹᱭᱛᱮ ᱱᱩᱠᱩ ᱯᱟᱹᱴᱷᱩᱣᱟᱹ ᱠᱚ ᱟᱞᱮ ᱡᱷᱟᱲᱜᱨᱟᱢ ᱡᱮᱞᱟ ᱰᱤᱥᱴᱨᱤᱠᱴ ᱡᱟᱦᱟᱸᱭ ᱠᱟᱹᱢᱤᱭᱟᱹ ᱠᱚ ᱢᱮᱱᱟᱜ ᱞᱮᱭᱟ ᱯᱟᱹᱴᱷᱩᱣᱟᱹ ᱜᱟᱶᱛᱟ ᱨᱮᱱ, ᱩᱱᱠᱩ ᱠᱚᱴᱷᱮᱱ ᱞᱟᱹᱞᱤᱥ ᱞᱮᱫᱟ ᱠᱚ ᱡᱮ ᱱᱚᱜᱼᱚ ᱱᱚᱝᱠᱟ ᱢᱤᱫᱴᱟᱝ ᱟᱱᱟᱴ ᱠᱚᱨᱮ ᱟᱞᱮ ᱢᱮᱱᱟᱜ ᱞᱮᱭᱟ᱾ ᱟᱨ ᱱᱚᱣᱟ ᱟᱱᱟᱴ ᱠᱚ ᱡᱟᱛᱮ ᱥᱚᱞᱦᱮᱜ ᱢᱟ, ᱱᱚᱣᱟ ᱞᱟᱹᱜᱤᱫ ᱟᱞᱮ ᱯᱟᱹᱴᱷᱩᱣᱟᱹ ᱜᱟᱶᱛᱟ ᱴᱷᱮᱱ ᱜᱚᱲᱚ ᱞᱮ ᱠᱷᱚᱡᱽ ᱠᱟᱱᱟ᱾ ᱟᱫᱚ ᱚᱱᱟ ᱞᱟᱹᱭ ᱛᱮᱜᱮ ᱛᱮᱦᱮᱧ ᱱᱚᱰᱮ ᱡᱷᱟᱲᱜᱨᱟᱢ ᱰᱤᱮᱢ ᱴᱷᱮᱱ ᱞᱮ ᱦᱮᱡ ᱞᱮᱱᱟ, ᱱᱚᱣᱟ ᱠᱚ ᱫᱟᱹᱵᱤ ᱤᱫᱤ ᱠᱟᱛᱮᱫ, ᱡᱟᱛᱮ ᱚᱸᱰᱮ ᱦᱳᱥᱴᱮᱞ ᱩᱱᱠᱩ ᱞᱟᱹᱜᱤᱫ ᱵᱮᱵᱚᱥᱛᱷᱟ ᱦᱩᱭᱩᱜ ᱢᱟ᱾ ᱦᱮᱸ, ᱟᱨ ᱡᱟᱦᱟᱸ ᱫᱚ ᱚᱱᱟ ᱟᱠᱚᱣᱟᱜ ᱥᱠᱚᱞᱟᱨ ᱡᱟᱦᱟᱸ ᱴᱟᱠᱟ ᱠᱚ, ᱚᱱᱟ ᱠᱚ ᱵᱟᱠᱚ ᱧᱟᱢ ᱠᱟᱫᱟ ᱠᱤᱪᱷᱩ ᱜᱩᱞᱳ, ᱚᱱᱟ ᱠᱚᱦᱚᱸ ᱞᱚᱜᱚᱱ ᱛᱮ ᱞᱚᱜᱚᱱ ᱵᱚᱞᱚᱱ ᱢᱟ᱾ ᱦᱮᱸ, ᱱᱚᱜᱼᱚ ᱱᱚᱣᱟ ᱠᱚ ᱫᱟᱹᱵᱤ ᱟᱛᱮᱫ ᱜᱮ ᱱᱚᱰᱮ ᱞᱮ ᱦᱮᱡ ᱞᱮᱱ ᱛᱟᱦᱮᱸᱫ᱾ ᱚᱠᱚᱭ ᱠᱚ ᱱᱚᱣᱟ ᱫᱟᱹᱵᱤ ᱥᱟᱠᱟᱢ ᱠᱚᱯᱮ ᱮᱢ ᱠᱟᱜ ᱠᱚᱣᱟ? ᱱᱚᱰᱮ ᱫᱚ ᱢᱩᱞᱚᱛᱚ ᱛᱮᱦᱮᱧ ᱫᱚᱞᱮ ᱮᱢ ᱠᱮᱫᱟ ᱡᱷᱟᱲᱜᱨᱟᱢ ᱰᱤᱮᱢ ᱜᱮ᱾ ᱟᱨ ᱞᱟᱦᱟᱛᱮ ᱟᱨᱦᱚᱸ ᱮᱢ ᱟᱠᱟᱱᱟ ᱱᱚᱣᱟ ᱫᱟᱹᱵᱤ ᱠᱚ, ᱡᱮᱢᱚᱱ ᱚᱸᱰᱮ ᱥᱠᱩᱞ ᱨᱤᱱᱤᱡ, ᱵᱮᱞᱯᱟᱦᱟᱲᱤ ᱮᱥᱥᱤ ᱦᱟᱭ ᱥᱠᱩᱞ ᱨᱤᱱᱤᱡ ᱦᱮᱰᱢᱟᱥᱴᱟᱨ, ᱟᱨ ᱥᱟᱶᱛᱮ ᱚᱸᱰᱮ ᱵᱤᱱᱯᱩᱨ ᱴᱩ ᱵᱤᱰᱤᱳ ᱱᱩᱭ,